ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱱᱚᱣᱟ ᱵᱷᱤᱰᱤᱭᱳ ᱫᱚ ᱱᱟᱦᱟᱜ ᱢᱳᱴᱤᱵᱷᱮᱥᱚᱱ ᱵᱷᱤᱰᱤᱭᱳ ᱠᱟᱱᱟ᱾ ᱛᱚ ᱛᱷᱟᱢᱵᱱᱮᱞ ᱨᱮ ᱱᱟᱦᱟᱜ ᱯᱮ ᱧᱮᱞ ᱠᱮᱫ ᱜᱮᱭᱟ, ᱛᱚ ᱱᱚᱸᱰᱮ ᱠᱷᱚᱱ ᱜᱮ ᱱᱟᱦᱟᱜ ᱯᱮ ᱴᱷᱤᱠᱟᱹ ᱫᱟᱲᱮᱭᱟᱜ ᱠᱟᱱᱟ᱾ ᱛᱚ ᱪᱮᱫ ᱞᱮᱠᱟᱨᱮ ᱜᱚᱵᱷᱢᱮᱱᱴ ᱡᱚᱵ ᱱᱟᱦᱟᱜ ᱯᱮ ᱧᱟᱢᱟ, ᱚᱱᱟ ᱜᱮ ᱱᱟᱦᱟᱜ ᱱᱚᱣᱟ ᱵᱷᱤᱰᱤᱭᱳ ᱨᱮᱫᱚᱧ ᱞᱟᱹᱭ ᱟᱯᱮᱭᱟ᱾ ᱛᱚ ᱱᱚᱣᱟ ᱵᱷᱤᱰᱤᱭᱳ ᱫᱚ ᱟᱨᱦᱚᱸ ᱟᱹᱰᱤ ᱱᱟᱯᱟᱭ ᱢᱳᱴᱤᱵᱷᱮᱥᱚᱱ ᱯᱮ ᱧᱟᱢᱟ᱾ ᱛᱚ ᱜᱚᱵᱷᱢᱮᱱᱴ ᱡᱚᱵ ᱱᱮᱛᱟᱨ ᱢᱟ ᱚᱱᱠᱟ ᱢᱟ ᱵᱟᱭ ᱚᱰᱚᱠᱚᱜ ᱠᱟᱱᱟ ᱰᱷᱮᱨ ᱢᱟ, ᱡᱟᱦᱟᱸ ᱛᱤᱱᱟᱹᱜ ᱵᱷᱮᱠᱮᱱᱥᱤᱜᱼᱟ ᱤᱱᱟᱹᱜ ᱜᱮ ᱱᱟᱦᱟᱜ ᱚᱰᱚᱠᱚᱜᱼᱟ᱾ ᱟᱨ ᱡᱟᱦᱟᱸ ᱛᱤᱱᱟᱹᱜ ᱱᱟᱦᱟᱜ ᱮᱠᱡᱟᱢ ᱟᱨ ᱵᱟᱝ ᱤᱱᱴᱟᱨᱵᱷᱤᱭᱩ ᱮᱢ ᱠᱟᱛᱮᱫ ᱜᱮ ᱱᱟᱦᱟᱜ ᱱᱚᱠᱨᱤ ᱪᱟᱹᱠᱨᱤ ᱫᱚ ᱱᱟᱦᱟᱜ ᱠᱚ ᱧᱟᱢᱟ᱾ ᱛᱚ ᱡᱚᱛᱚ ᱯᱷᱤᱞᱟᱯ ᱱᱟᱦᱟᱜ ᱵᱟᱠᱚ ᱡᱚᱢᱟ, ᱢᱤᱫᱴᱟᱝ ᱵᱷᱮᱠᱮᱱᱥᱤ ᱨᱮ, ᱢᱤᱫᱴᱟᱝ ᱯᱳᱥᱴ ᱨᱮ ᱢᱟᱱᱮ 1000 ᱦᱚᱲ ᱠᱚ ᱦᱮᱯᱨᱟᱜᱼᱟ, ᱛᱚᱵᱮ ᱮᱱᱟᱝ ᱢᱤᱫ ᱦᱚᱲᱮ ᱧᱟᱢᱟ᱾ ᱛᱚ ᱦᱚᱲ ᱵᱚᱱ ᱥᱟᱸᱜᱮᱭᱮᱱᱟ, ᱢᱮᱱᱠᱷᱟᱱ ᱯᱳᱥᱴ ᱟᱹᱰᱤ ᱠᱚᱢ ᱦᱤᱡᱩᱜ ᱠᱟᱱᱟ᱾ ᱛᱚ ᱡᱟᱦᱟᱸᱭ ᱯᱤᱞᱟ ᱱᱟᱦᱟᱜ ᱮ ᱠᱷᱟᱴᱟᱜ ᱠᱟᱱᱟ ᱟᱨ ᱩᱱᱤ ᱫᱚ ᱱᱤᱦᱟᱹᱛ ᱜᱮ ᱱᱟᱦᱟᱜ ᱮ ᱧᱟᱢᱮᱜᱼᱟ᱾ ᱛᱚ ᱚᱱᱟ ᱟᱹᱰᱤᱜᱟᱱ ᱡᱤᱱᱤᱥ ᱱᱟᱦᱟᱜ ᱤᱧ ᱞᱟᱹᱭ ᱟᱯᱮᱭᱟ᱾ ᱛᱚ ᱢᱤᱢᱤᱫᱴᱟᱝ ᱥᱴᱩᱰᱮᱱᱴ ᱟᱨ ᱵᱟᱝ ᱯᱤᱞᱟ ᱢᱮᱱᱟᱜ ᱠᱚᱣᱟ, ᱩᱱᱠᱩ ᱫᱚ ᱟᱫᱚᱢ ᱫᱚ ᱢᱟᱱᱮ ᱪᱮᱫ, ᱢᱟᱱᱮ ᱫᱤᱢᱟᱜᱽ ᱛᱟᱠᱚ ᱟᱹᱰᱤ ᱞᱟᱥᱮᱨ ᱜᱮᱭᱟ, ᱞᱟᱥᱮᱨ ᱦᱟᱛᱟᱝ ᱦᱚᱲ ᱢᱮᱱᱟᱜ ᱠᱚᱣᱟ, ᱡᱟᱦᱟᱱᱟᱜ ᱢᱟᱭᱤᱱᱰ ᱛᱟᱠᱚ ᱟᱹᱰᱤ ᱞᱟᱥᱮᱨ ᱜᱮᱭᱟ᱾ ᱛᱚ ᱩᱱᱠᱩ ᱫᱚ ᱮᱱᱮᱡ ᱥᱮᱨᱮᱧ ᱦᱩᱭᱮᱱ, ᱡᱟᱦᱟᱸ ᱜᱮ ᱡᱟᱛᱨᱟ ᱯᱟᱛᱨᱟ ᱠᱚ ᱫᱟᱬᱟ ᱠᱟᱛᱮᱱ ᱨᱮᱦᱚᱸ ᱯᱟᱲᱦᱟᱜ ᱵᱮᱲᱟ ᱫᱚ ᱯᱟᱲᱦᱟᱜ ᱟᱠᱚ᱾ ᱛᱚ ᱚᱱᱟ ᱢᱚᱱᱮ ᱨᱮᱠᱚ ᱫᱚᱦᱚᱭᱟ᱾ ᱟᱨ ᱢᱤᱢᱤᱫᱴᱟᱝ ᱯᱤᱞᱟ ᱫᱚ ᱩᱱᱟᱹᱜ ᱢᱟᱭᱤᱱᱰ ᱛᱟᱠᱚ ᱵᱟᱭ ᱞᱟᱥᱮᱨᱟ, ᱛᱚ ᱵᱟᱠᱚ ᱠᱮᱯᱪᱚᱨ ᱫᱟᱲᱮᱭᱟᱜᱼᱟ ᱡᱟᱦᱟᱸ ᱛᱤᱱᱟᱹᱜ ᱠᱚ ᱯᱟᱲᱦᱟᱜ ᱨᱮᱦᱚᱸ᱾ ᱛᱚ ᱚᱱᱟ ᱟᱹᱰᱤ ᱰᱤᱯᱷᱟᱨᱮᱱᱥ ᱴᱟᱭᱤᱯ ᱢᱮᱱᱟᱜ ᱠᱚᱣᱟ ᱯᱤᱞᱟ ᱠᱚ᱾ ᱛᱚ ᱱᱚᱰᱮ ᱫᱚ ᱟᱨ ᱢᱤᱫᱴᱟᱝ ᱡᱟᱦᱟᱸ ᱛᱤᱱᱟᱹᱜ ᱜᱮᱠᱚ ᱱᱚᱠᱨᱤ ᱪᱟᱹᱠᱨᱤ ᱟᱠᱟᱫ, ᱩᱱᱠᱩ ᱫᱚ ᱯᱩᱨᱟᱹ ᱢᱟᱱᱮ ᱫᱚ ᱱᱟᱦᱟᱜ ᱟᱹᱰᱤ ᱡᱳᱨ ᱠᱚ ᱠᱷᱟᱴᱟᱣ ᱟᱠᱟᱱᱟ ᱟᱨ ᱨᱤᱠᱟᱹ ᱟᱠᱟᱫ ᱠᱚ, ᱢᱟᱱᱮ ᱪᱮᱥᱴᱟ ᱟᱠᱟᱫ ᱠᱚ ᱟᱨ ᱯᱮᱥᱮᱱᱥ ᱠᱚ ᱫᱚᱦᱚ ᱟᱠᱟᱫᱼᱟ᱾ ᱛᱚ ᱱᱚᱰᱮ ᱫᱚ ᱯᱮᱥᱮᱱᱥ, ᱦᱟᱨᱰ ᱣᱟᱨᱠᱤᱝ ᱟᱨ ᱞᱚᱠ ᱦᱚᱸᱭ ᱠᱟᱹᱢᱤ ᱠᱟᱱ ᱜᱮᱭᱟ᱾ ᱢᱤᱢᱤᱫᱴᱟᱝ ᱠᱚᱨᱮ ᱫᱚ ᱩᱱᱟᱹᱜ ᱫᱚ ᱵᱟᱭ ᱠᱟᱹᱢᱤ ᱠᱟᱱᱟ, ᱚᱱᱟ ᱫᱚ ᱱᱤᱡᱮ ᱜᱮ ᱵᱮᱱᱟᱣ ᱦᱩᱭᱩᱜᱼᱟ ᱞᱚᱠ ᱫᱚ᱾ ᱛᱚ ᱦᱟᱨᱰ ᱣᱟᱨᱠᱤᱝ ᱱᱤᱦᱟᱹᱛᱤ ᱢᱮᱱᱟᱜᱼᱟ᱾ ᱰᱤᱢᱳᱴᱤᱵᱷ ᱟᱞᱚᱯᱮ ᱰᱤᱢᱳᱴᱤᱵᱷᱚᱜᱼᱟ, ᱯᱩᱨᱟᱹ ᱯᱚᱡᱤᱴᱤᱵᱷ ᱛᱷᱤᱝᱠᱤᱝ᱾ ᱱᱤᱦᱟᱹᱛᱤ ᱟᱹᱰᱤ ᱦᱚᱲ ᱠᱚ ᱰᱤᱢᱳᱴᱤᱵᱷ ᱫᱟᱲᱮᱭᱟᱯᱮᱭᱟ᱾ ᱛᱚ ᱚᱱᱟᱛᱤᱧ ᱢᱮᱱᱟ, ᱦᱟᱨᱰ ᱣᱟᱨᱠᱤᱝ, ᱯᱮᱥᱮᱱᱥ ᱱᱤᱦᱟᱹᱛᱤ ᱞᱟᱹᱠᱛᱤᱭᱟ, ᱛᱚᱵᱮ ᱮᱱᱟᱝ ᱟᱯᱮ ᱱᱤᱭᱟᱹ ᱛᱮᱯᱮ ᱥᱟᱠᱥᱮᱥᱚᱜᱼᱟ᱾ ᱛᱚ ᱥᱟᱨᱦᱟᱣ ᱴᱤᱢ ᱨᱮ ᱡᱟᱦᱟᱸ ᱛᱤᱱᱟᱹᱜ ᱜᱮᱠᱚ ᱤᱭᱟᱹ ᱟᱠᱟᱫᱼᱟ, ᱤᱭᱩᱴᱤᱭᱩᱵᱽ ᱵᱷᱤᱰᱤᱭᱳ ᱨᱮᱯᱮ ᱧᱮᱞ ᱟᱠᱟᱫ ᱜᱮᱭᱟ, ᱛᱚ ᱡᱚᱛᱚ ᱜᱮ ᱟᱠᱚ ᱟᱹᱰᱤ ᱦᱟᱨᱠᱮᱛ ᱠᱚᱥᱴᱚ ᱠᱟᱛᱮᱱ ᱠᱚ ᱧᱟᱢ ᱟᱠᱟᱫᱼᱟ ᱜᱚᱵᱷᱢᱮᱱᱴ ᱡᱚᱵ, ᱡᱟᱦᱟᱸ ᱪᱮ ᱟᱠᱚ ᱢᱤᱫᱴᱟᱝ ᱮᱢ ᱛᱟᱠᱚ ᱛᱟᱦᱮᱸ ᱠᱟᱱᱟ, ᱚᱱᱟ ᱠᱚ ᱥᱟᱠᱥᱮᱥ ᱟᱠᱟᱫᱼᱟ ᱯᱩᱨᱟᱹ ᱦᱟᱨᱰ ᱣᱟᱨᱠᱤᱝ ᱠᱟᱛᱮᱱ᱾ ᱛᱚ ᱱᱚᱣᱟ ᱪᱟᱹᱠᱨᱤ ᱦᱚᱸ ᱢᱤᱫ ᱦᱤᱥᱟᱹᱵ ᱴᱷᱤᱠ ᱜᱮᱭᱟ᱾ ᱪᱟᱹᱠᱨᱤ ᱫᱚ, ᱱᱚᱠᱨᱤ ᱪᱟᱹᱠᱨᱤ ᱫᱚ ᱠᱟᱹᱴᱤᱡ ᱥᱚᱨᱠᱟᱨ ᱨᱮᱱ ᱜᱩᱛᱤ ᱞᱮᱠᱟᱢ ᱛᱟᱦᱮᱸ ᱦᱩᱭ ᱟᱢᱟ᱾ ᱟᱨ ᱜᱚᱵᱷᱢᱮᱱᱴ ᱪᱟᱹᱠᱨᱤ ᱦᱩᱭᱱᱟ ᱢᱤᱫᱴᱟᱝ ᱥᱤᱠᱩᱨᱤᱴᱤ, ᱢᱟᱱᱮ ᱪᱮᱫ ᱠᱚ ᱢᱮᱱᱟ, ᱥᱤᱠᱩᱨᱤᱴᱤ, ᱢᱟᱱᱮ ᱞᱟᱭᱤᱯᱷ ᱨᱮ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱨᱮᱦᱚᱸ, ᱢᱟᱱᱮ ᱡᱤᱭᱚᱱ ᱛᱟᱠᱚ ᱱᱟᱯᱟᱭ ᱛᱮ ᱠᱷᱟᱸᱰᱟᱣ ᱫᱟᱲᱮᱭᱟᱜᱼᱟ ᱠᱚ, ᱠᱤᱱᱛᱩ ᱞᱟᱠᱡᱟᱨᱤ ᱞᱟᱭᱤᱯᱷ ᱫᱚ ᱵᱟᱠᱚ ᱤᱭᱟᱹ ᱫᱟᱲᱮᱭᱟᱜᱼᱟ, ᱵᱟᱠᱚ ᱠᱷᱟᱸᱰᱟᱣ ᱫᱟᱲᱮᱭᱟᱜᱼᱟ᱾ ᱪᱤᱠᱟᱹᱛᱮ ᱱᱚᱠᱨᱤ ᱪᱟᱹᱠᱨᱤ ᱦᱚᱲ ᱫᱚ ᱧᱮᱞ ᱠᱚᱵᱤᱱ, ᱚᱠᱟ ᱥᱮᱫ ᱦᱚᱸ ᱵᱟᱠᱚ ᱫᱟᱬᱟ ᱫᱟᱲᱮᱭᱟᱜᱼᱟ᱾ ᱱᱤᱛᱚᱜ ᱡᱟᱦᱟᱸ ᱞᱮᱠᱟ ᱞᱚᱵᱚᱭ ᱫᱟᱬᱟᱱ ᱠᱟᱱᱟ ᱫᱤᱥᱚᱢ ᱫᱤᱥᱚᱢ, ᱩᱱᱤ ᱯᱩᱨᱟᱹ ᱰᱟᱺᱜᱩᱣᱟᱹ ᱠᱚᱲᱟ ᱠᱟᱱᱟᱭ, ᱯᱷᱨᱤ ᱜᱮ, ᱵᱟᱭ ᱢᱮᱨᱮᱡᱽ ᱟᱠᱟᱫᱼᱟ, ᱢᱟᱱᱮ ᱫᱟᱬᱟ ᱫᱟᱲᱮᱭᱟᱜ ᱠᱟᱱᱟᱭ ᱩᱱᱤ᱾ ᱟᱨ ᱡᱟᱦᱟᱸᱭ ᱴᱷᱮᱱ ᱧᱮᱞ ᱯᱮ ᱫᱷᱚᱱ ᱢᱮᱱᱟᱜᱼᱟ, ᱩᱱᱤ ᱴᱷᱮᱱ ᱢᱚᱱ ᱵᱟᱭ ᱛᱟᱦᱮᱸ ᱠᱚᱜᱼᱟ᱾ ᱢᱚᱱ ᱢᱮᱱᱟᱜᱼᱟ, ᱫᱷᱚᱱ ᱵᱟᱹᱱᱩᱜᱼᱟ᱾ ᱚᱱᱠᱟ ᱢᱤᱫ ᱦᱚᱲ ᱪᱟᱹᱠᱨᱤ ᱟᱠᱟᱫ ᱨᱮᱦᱚᱸᱭ, ᱱᱩᱠᱨᱤ ᱟᱠᱟᱫ ᱨᱮᱦᱚᱸ, ᱯᱩᱭᱥᱟᱹ ᱩᱱᱤ ᱴᱷᱮᱱ ᱢᱮᱱᱟᱜᱼᱟ, ᱠᱤᱱᱛᱩ ᱩᱱᱤ ᱧᱮᱞ ᱯᱮ ᱥᱚᱨᱠᱟᱨ ᱪᱟᱹᱠᱨᱤ ᱢᱤᱫᱴᱟᱝ ᱮ ᱛᱚᱞ ᱫᱚᱦᱚᱭᱮᱱᱟ, ᱚᱱᱠᱟ ᱵᱟᱭ ᱪᱟᱞᱟᱣ ᱫᱟᱲᱮᱭᱟᱜᱼᱟ᱾ ᱛᱚ ᱩᱱᱤᱭᱟᱜ ᱢᱚᱱ ᱢᱮᱱᱟᱜ ᱨᱮᱦᱚᱸ ᱵᱟᱭ ᱪᱟᱞᱟᱣ ᱫᱟᱲᱮᱭᱟᱜᱼᱟ, ᱢᱟᱱᱮ ᱫᱷᱚᱱ ᱛᱚ ᱛᱟᱭ ᱢᱮᱱᱟᱜᱼᱟ, ᱢᱮᱱᱠᱷᱟᱱ ᱢᱚᱱ ᱵᱟᱹᱱᱩᱜ ᱛᱟᱭᱟ᱾ ᱛᱚ ᱵᱟᱠᱚ ᱪᱟᱞᱟᱣ ᱫᱟᱲᱮᱭᱟᱜ ᱠᱟᱱᱟ, ᱫᱤᱥᱚᱢ ᱵᱟᱠᱚ ᱫᱟᱬᱟ ᱫᱟᱲᱮᱭᱟᱜ ᱠᱟᱱᱟ᱾ ᱚᱱᱠᱟᱜᱮ ᱡᱟᱦᱟᱸᱭ ᱴᱷᱮᱱ ᱫᱷᱚᱱ ᱢᱮᱱᱟᱜᱼᱟ, ᱩᱱᱠᱩ ᱫᱚ ᱵᱟᱠᱚ ᱢᱚᱱᱮᱭᱮᱜᱼᱟ᱾ ᱡᱟᱦᱟᱸᱭ ᱢᱚᱱᱮ ᱢᱮᱱᱟᱜᱼᱟ, ᱩᱱᱠᱩ ᱴᱷᱮᱱ ᱫᱷᱚᱱ ᱵᱟᱹᱱᱩᱜᱼᱟ᱾ ᱢᱤᱫ ᱦᱚᱲ ᱪᱟᱞᱟᱜ ᱥᱟᱱᱟᱭᱮ ᱠᱟᱱᱟ, ᱠᱤᱱᱛᱩ ᱩᱱᱤ ᱴᱷᱮᱱ ᱴᱟᱠᱟ ᱯᱩᱭᱥᱟᱹ ᱵᱟᱹᱱᱩᱜᱼᱟ, ᱚᱱᱟᱛᱮ ᱵᱟᱭ ᱪᱟᱞᱟᱣ ᱫᱟᱲᱮᱭᱟᱜ ᱠᱟᱱᱟ᱾ ᱛᱚ ᱡᱟᱦᱟᱸᱭ ᱜᱮ ᱡᱟᱦᱟᱸ ᱡᱟᱭᱜᱟ ᱨᱮ ᱢᱮᱱᱟᱜ ᱯᱮ, ᱟᱹᱰᱤ ᱱᱟᱯᱟᱭ ᱡᱟᱭᱜᱟ ᱨᱮ, ᱛᱚ ᱛᱚ ᱪᱟᱹᱥᱤ ᱦᱚᱸ ᱡᱩᱫᱤ ᱢᱮᱱᱟᱭ ᱢᱤᱫ ᱦᱚᱲ, ᱤᱧ ᱫᱩᱧ ᱪᱟᱹᱥᱤ ᱤᱭᱟᱹ ᱠᱟᱱᱟ, ᱟᱹᱰᱤ ᱦᱟᱨᱠᱮᱛ ᱠᱚᱥᱴᱚ, ᱥᱤᱛᱩᱝ ᱨᱮ, ᱡᱟᱹᱯᱩᱫ ᱨᱮ, ᱮᱢᱟᱱ ᱨᱮ, ᱛᱚ ᱱᱚᱝᱠᱟ ᱢᱮᱱᱠᱷᱟᱱ ᱫᱚᱭ, ᱟᱨ ᱥᱚᱨᱠᱟᱨ ᱪᱟᱹᱠᱨᱤ ᱦᱩᱱᱟᱹ ᱛᱚᱞ ᱫᱚᱦᱚᱭᱮᱱᱟ, ᱚᱠᱟ ᱥᱮᱱ ᱦᱚᱸ ᱵᱟᱢ ᱤᱭᱟᱹ ᱫᱟᱲᱮᱭᱟᱜᱼᱟ᱾ ᱟᱨ ᱪᱟᱹᱥᱤ ᱫᱚ ᱡᱟᱦᱟᱸ ᱛᱤᱥ ᱜᱮᱢ ᱤᱪᱪᱷᱟᱭᱟ, ᱟᱢᱟᱜ ᱤᱪᱪᱷᱟ ᱠᱟᱹᱢᱤᱭᱟ, ᱵᱟᱝᱠᱷᱟᱱ ᱵᱟᱢ ᱠᱟᱹᱢᱤᱭᱟ᱾ ᱚᱱᱟ ᱢᱤᱫᱴᱟᱝ ᱟᱠᱚᱣᱟᱜ ᱯᱷᱨᱤᱰᱚᱢ ᱠᱚ ᱛᱟᱦᱮᱱᱟ, ᱱᱤᱡᱚᱨ ᱥᱟᱫᱷᱤᱱ ᱠᱚ ᱛᱟᱦᱮᱱᱟ᱾ ᱛᱚ ᱱᱚᱣᱟ ᱢᱤᱫᱴᱟᱝ ᱟᱹᱰᱤ ᱯᱞᱟᱥ ᱯᱚᱭᱮᱱᱴ ᱪᱟᱹᱥᱤ ᱠᱚ ᱞᱟᱹᱜᱤᱫ ᱛᱮ᱾ ᱟᱨ ᱪᱟᱹᱠᱨᱤ ᱠᱚ ᱞᱟᱹᱜᱤᱫ ᱛᱮ, ᱟᱫᱚ ᱟᱨ ᱪᱟᱹᱥᱤ ᱢᱤᱫᱴᱟᱝ, ᱟᱨ ᱢᱤᱫᱴᱟᱝ ᱡᱤᱱᱤᱥ ᱦᱚᱸ, ᱡᱚᱠᱷᱚᱱᱮ ᱢᱩᱨᱩᱲᱤᱭᱟ, ᱟᱠᱟᱞᱟᱭ, ᱩᱱ ᱡᱚᱦᱚᱜ ᱫᱚ ᱠᱟᱹᱴᱤᱡ ᱠᱚ ᱦᱟᱨᱠᱮᱛ ᱥᱟᱥᱮᱛ ᱧᱚᱜᱚᱜᱼᱟ, ᱠᱷᱟᱴᱟᱣ ᱯᱟᱲᱟᱜᱼᱟ᱾ ᱡᱚᱛᱚ ᱡᱤᱱᱤᱥ ᱨᱮᱜᱮ ᱠᱷᱟᱴᱟᱣ ᱢᱮᱱᱟᱜᱼᱟ, ᱪᱟᱹᱠᱨᱤ ᱨᱮᱦᱚᱸ ᱥᱮᱢ ᱪᱟᱞᱟᱜᱼᱟ 10ᱴᱟ ᱠᱷᱚᱱ 4ᱴᱟ 5ᱴᱟ ᱫᱷᱟᱹᱨᱤᱡ᱾ ᱛᱚ ᱱᱚᱝᱠᱟ ᱦᱚᱸ ᱟᱹᱰᱤᱜᱟᱱ ᱤᱭᱟᱹ ᱢᱮᱱᱟᱜᱼᱟ, ᱩᱱᱠᱩ ᱦᱚᱸᱠᱚ ᱠᱷᱟᱴᱟᱜ ᱠᱟᱱ ᱜᱮᱭᱟ᱾ ᱟᱫᱚ ᱩᱱᱠᱩ ᱫᱚ ᱩᱢᱩᱞ ᱨᱮ, ᱟᱨ ᱪᱟᱹᱥᱤ ᱦᱚᱲ ᱥᱤᱛᱩᱝ ᱨᱮ ᱡᱟᱹᱯᱩᱫ ᱨᱮ, ᱚᱱᱟ ᱫᱚ ᱱᱤᱦᱟᱹᱛᱤ ᱠᱷᱟᱴᱟᱣ ᱯᱟᱲᱟᱜ ᱜᱮᱭᱟ᱾ ᱛᱚ ᱩᱱᱠᱩ ᱫᱚ ᱟᱠᱚᱣᱟᱜ ᱥᱣᱟᱫᱷᱤᱱ ᱨᱮᱠᱚ ᱛᱟᱦᱮᱸᱭᱟ᱾ ᱛᱚ ᱡᱟᱦᱟᱸᱭ ᱜᱮ ᱡᱟᱦᱟᱸ ᱡᱟᱭᱜᱟ ᱨᱮ ᱢᱮᱱᱟᱜ ᱯᱮ, ᱟᱹᱰᱤ ᱱᱟᱯᱟᱭ ᱨᱮ᱾ ᱢᱤᱫ ᱦᱚᱲᱮ ᱢᱮᱱᱟ, "ᱤᱧ ᱫᱚ ᱟᱹᱰᱤ ᱟᱬᱜᱟᱛ ᱨᱤᱧ ᱵᱟᱯᱞᱟᱭᱮᱱᱟ", ᱟᱨ ᱢᱤᱫ ᱦᱚᱲ ᱵᱟᱯᱞᱟ ᱠᱟᱛᱮ ᱮ ᱢᱮᱱᱟ, "ᱤᱧ ᱫᱚ ᱟᱹᱰᱤ ᱛᱟᱭᱚᱢ ᱛᱤᱧ ᱵᱟᱯᱞᱟᱭᱮᱱᱟ", ᱚᱱᱠᱟ ᱦᱚᱸᱠᱚ ᱩᱭᱦᱟᱹᱨᱟ᱾ ᱟᱬᱜᱟᱛ ᱨᱮ ᱡᱟᱦᱟᱸᱭ ᱢᱮᱱᱟ, ᱡᱟᱦᱟᱸᱭᱟᱜ ᱨᱳᱡᱽᱜᱟᱨ ᱵᱟᱭ ᱛᱟᱦᱮᱸ ᱠᱚᱜᱼᱟ, ᱩᱱᱤ ᱢᱟᱱᱮ ᱥᱚᱝᱥᱟᱨ ᱪᱟᱹᱞᱩ ᱞᱟᱹᱜᱤᱫ ᱛᱚ ᱯᱩᱭᱥᱟᱹ ᱫᱚᱨᱠᱟᱨ, ᱯᱮᱱᱴ ᱫᱚᱛᱚ ᱞᱩᱜᱽᱲᱤ ᱞᱟᱯᱚ, ᱢᱟᱱᱮ ᱱᱩᱠᱩ ᱜᱤᱫᱽᱨᱟᱹ ᱯᱤᱫᱽᱨᱟᱹ ᱞᱟᱹᱜᱤᱫ ᱟᱨ ᱵᱟᱝ ᱱᱤᱡᱚᱨ ᱣᱟᱭᱤᱯᱷ ᱞᱟᱹᱜᱤᱫ, ᱵᱟᱝ ᱫᱚ ᱱᱟᱦᱟᱜ ᱥᱛᱨᱤ ᱞᱟᱹᱜᱤᱫ ᱱᱟᱦᱟᱜ, ᱵᱟᱹᱦᱩ ᱞᱟᱹᱜᱤᱫ, ᱱᱤᱡᱚᱨ ᱵᱟᱹᱦᱩ ᱞᱟᱹᱜᱤᱫ᱾ ᱨᱩᱣᱟᱹᱜ ᱟᱢ, ᱵᱮᱢᱟᱨᱚᱜ ᱟᱢ, ᱟᱡᱟᱨ ᱵᱮᱢᱟᱨᱚᱜ ᱟᱢ, ᱚᱱᱟ ᱠᱚ ᱞᱟᱹᱜᱤᱫ ᱦᱚᱸ ᱱᱤᱦᱟᱹᱛᱤ ᱯᱩᱭᱥᱟᱹ ᱛᱟᱦᱮᱱ ᱫᱚᱨᱠᱟᱨ᱾ ᱛᱚ ᱡᱟᱦᱟᱸᱭ ᱠᱚ ᱢᱮᱱᱟ ᱟᱬᱜᱟᱛ ᱨᱮᱞᱮ ᱵᱟᱯᱞᱟᱭᱮᱱᱟ, ᱟᱨ ᱠᱟᱹᱡ ᱠᱷᱟᱱ ᱫᱚ ᱜᱟᱱ ᱠᱚᱜᱼᱟ ᱦᱩᱱᱟᱹᱝ, ᱚᱱᱠᱟ ᱦᱚᱸ, ᱚᱱᱠᱟ ᱱᱟᱦᱟᱜ ᱡᱟᱦᱟᱸᱭ ᱢᱮᱱᱮᱜᱼᱟ, ᱛᱚ ᱩᱱᱤ ᱟᱡ ᱦᱤᱥᱟᱹᱵ ᱛᱮ ᱚᱱᱠᱟᱭ ᱢᱮᱱᱮᱜᱼᱟ᱾ ᱢᱮᱱᱠᱷᱟᱱ ᱫᱚ ᱚᱠᱚᱭ ᱢᱮᱱᱮᱜᱼᱟ ᱛᱟᱭᱚᱢ ᱛᱤᱧ ᱵᱟᱯᱞᱟᱭᱮᱱᱟ, ᱢᱮᱱᱮᱜᱼᱟ ᱴᱷᱤᱠ ᱵᱚᱭᱚᱥ ᱨᱮ ᱡᱩᱫᱤᱢ ᱵᱟᱯᱞᱟ ᱠᱚᱜᱼᱟ, ᱟᱹᱰᱤ ᱱᱟᱯᱟᱭ ᱛᱮ ᱢᱤᱫᱴᱟᱝ ᱪᱟᱹᱞᱩᱜᱼᱟ᱾ ᱟᱨ ᱪᱮᱫ ᱠᱚ ᱢᱮᱱᱟ, ᱛᱚ ᱟᱨ ᱢᱤᱫᱴᱟᱝ ᱡᱤᱱᱤᱥ ᱦᱩᱭᱩᱜ ᱠᱟᱱᱟ, ᱡᱟᱦᱟᱸᱭ ᱠᱚ ᱞᱮᱴ ᱨᱮᱠᱚ ᱵᱟᱯᱞᱟᱭᱮᱱᱟ, ᱩᱱᱠᱩ ᱫᱚ ᱛᱟᱭᱚᱢ ᱠᱚ ᱩᱭᱦᱟᱹᱨᱟ, "ᱪᱮᱫᱟᱜ ᱪᱚᱝ ᱤᱧ ᱞᱮᱴ ᱨᱤᱧ ᱵᱟᱯᱞᱟᱭᱮᱱᱟ, ᱢᱟᱲᱟᱝ ᱨᱤᱧ ᱵᱟᱯᱞᱟ ᱠᱚᱜ ᱠᱷᱟᱱ ᱟᱹᱰᱤ ᱱᱟᱯᱟᱭ ᱦᱩᱱᱟᱹᱝ, ᱱᱤᱛᱚᱜ ᱛᱮ ᱜᱤᱫᱽᱨᱟᱹ ᱯᱤᱫᱽᱨᱟᱹ ᱠᱚ ᱦᱟᱨᱟ ᱠᱚᱜ, ᱟᱹᱰᱤ ᱢᱟᱨᱟᱝ, ᱢᱟᱱᱮ ᱱᱤᱡᱚᱨ ᱵᱟᱨᱟᱵᱟᱨᱤ ᱠᱚ ᱦᱩᱭ ᱠᱚᱜᱼᱟ ᱦᱩᱱᱟᱹᱝ᱾" ᱛᱚ ᱚᱱᱠᱟ ᱦᱚᱸᱠᱚ ᱩᱭᱦᱟᱹᱨᱟ᱾ ᱛᱚ ᱚᱱᱟᱛᱤᱧ ᱢᱮᱱᱟ, ᱡᱟᱦᱟᱸᱭ ᱡᱟᱦᱟᱸ ᱡᱟᱭᱜᱟ ᱨᱮ ᱢᱮᱱᱟᱜ ᱯᱮ, ᱡᱟᱦᱟᱱᱟᱜ ᱜᱮᱯᱮ ᱠᱟᱹᱢᱤ ᱠᱟᱱᱟ, ᱱᱟᱯᱟᱭ ᱜᱮᱭᱟ, ᱵᱮᱥ ᱜᱮᱭᱟ, ᱵᱟᱹᱲᱤᱡ ᱟᱞᱚᱯᱮ ᱩᱭᱦᱟᱹᱨᱟ᱾ ᱛᱚ ᱱᱤᱛᱚᱜ ᱟᱨ ᱢᱤᱫᱴᱟᱝ ᱪᱟᱹᱠᱨᱤ ᱟᱨ ᱱᱚᱣᱟ ᱱᱟᱦᱟᱜ ᱜᱚᱵᱷᱢᱮᱱᱴ ᱡᱚᱵ ᱟᱨ ᱯᱨᱟᱭᱵᱷᱮᱴ ᱡᱚᱵ᱾ ᱛᱚ ᱱᱤᱛᱚᱜ ᱧᱮᱞ ᱠᱚᱯᱮ, ᱤᱧᱡᱤᱱᱤᱭᱟᱨ ᱠᱚᱲᱟ ᱠᱚᱦᱚᱸ ᱵᱮᱠᱟᱨ ᱢᱮᱱᱟᱜ ᱠᱚᱣᱟ, ᱤᱧᱡᱤᱱᱤᱭᱟᱨ ᱠᱚᱲᱟ ᱠᱚᱦᱚᱸ ᱵᱮᱠᱟᱨ ᱢᱮᱱᱟᱜ ᱠᱚᱣᱟ᱾ ᱢᱮᱱᱠᱷᱟᱱ ᱱᱤᱛ ᱠᱷᱚᱱ, ᱢᱟᱱᱮ ᱱᱮᱥ ᱠᱷᱚᱱ, ᱢᱟᱱᱮ 10 ᱵᱚᱨᱥᱚ ᱦᱩᱭᱩᱜ ᱠᱟᱱᱟ, ᱚᱱᱟ ᱢᱟᱲᱟᱝ ᱠᱚᱫᱚ ᱟᱹᱰᱤ ᱱᱟᱯᱟᱭ ᱩᱱᱠᱩᱣᱟᱜ ᱢᱤᱫᱴᱟᱝ ᱧᱩᱛᱩᱢ ᱛᱟᱦᱮᱸ ᱠᱟᱱᱟ, ᱤᱧᱡᱤᱱᱤᱭᱟᱨ ᱪᱟᱹᱠᱨᱤ ᱮᱢᱟᱱ ᱠᱚ, ᱢᱟᱱᱮ ᱧᱩᱛᱩᱢ ᱛᱟᱦᱮᱸ ᱠᱟᱱᱟ, ᱢᱟᱱᱮ ᱜᱚᱨᱚᱵᱽ ᱠᱚ ᱵᱩᱡᱷᱟᱹᱣ ᱛᱟᱦᱮᱸ ᱡᱚᱜ᱾ ᱢᱮᱱᱠᱷᱟᱱ ᱱᱤᱛᱚᱜ ᱤᱧᱡᱤᱱᱤᱭᱟᱨ ᱞᱟᱹᱜᱤᱫ ᱯᱳᱥᱴ ᱵᱟᱹᱱᱩᱜᱼᱟ, ᱵᱟᱭ ᱵᱷᱮᱠᱮᱱᱥᱤᱜ ᱠᱟᱱᱟ᱾ ᱤᱧᱡᱤᱱᱤᱭᱟᱨ ᱡᱩᱫᱤᱢ ᱤᱭᱟᱹᱭᱟ, ᱠᱳᱨᱥ ᱠᱚᱢᱯᱞᱤᱴ ᱠᱟᱛᱮ ᱢᱮᱱᱟᱜ ᱠᱚᱣᱟ, ᱵᱤᱴᱮᱠ, ᱮᱢᱴᱮᱠ ᱵᱟᱞᱟ ᱢᱮᱱᱟᱜ ᱠᱚᱣᱟ, ᱩᱱᱠᱩ ᱱᱤᱛᱚᱜ ᱵᱮᱠᱟᱨ ᱜᱮ ᱢᱮᱱᱟᱜ ᱠᱚᱣᱟ᱾ ᱪᱤᱠᱟᱹᱛᱮ? ᱯᱳᱥᱴ ᱵᱟᱹᱱᱩᱜᱼᱟ᱾ ᱜᱚᱵᱷᱢᱮᱱᱴ ᱡᱚᱵ ᱨᱮ ᱟᱹᱰᱤ ᱠᱚᱢ ᱚᱰᱚᱠᱚᱜᱼᱟ, ᱡᱟᱦᱟᱸ ᱠᱳᱢᱯᱟᱱᱤ ᱠᱚᱨᱮ ᱜᱮ ᱮᱢᱟᱱ ᱠᱚᱨᱮ ᱠᱚ ᱠᱷᱟᱴᱟᱣ ᱫᱟᱲᱮᱭᱟᱜᱼᱟ᱾ ᱛᱚ ᱚᱱᱟ ᱠᱚᱨᱮ ᱦᱚᱸ ᱟᱹᱰᱤ ᱠᱚᱢ ᱫᱚᱨᱢᱟ ᱛᱮ ᱵᱟᱠᱚ ᱤᱭᱟᱹᱜ ᱠᱟᱱᱟ, ᱟᱹᱰᱤ ᱰᱷᱮᱨ ᱴᱟᱠᱟ ᱯᱩᱭᱥᱟᱹ ᱠᱷᱚᱨᱪᱚ ᱠᱟᱛᱮ ᱠᱚ ᱤᱭᱟᱹᱜ ᱠᱟᱱᱟ, ᱯᱟᱲᱦᱟᱜ ᱠᱟᱱᱟ ᱠᱚ, ᱛᱚ ᱞᱟᱥᱴ ᱨᱮ ᱪᱟᱹᱠᱨᱤ ᱵᱟᱠᱚ ᱧᱟᱢᱮᱜᱼᱟ᱾ ᱛᱚ ᱢᱤᱫᱴᱟᱝ ᱡᱤᱱᱤᱥ ᱤᱧ ᱞᱟᱹᱭ ᱟᱯᱮᱭᱟ ᱱᱚᱰᱮ, ᱟᱯᱮᱭᱟᱜ ᱢᱤᱫᱴᱟᱝ ᱮᱠᱥᱴᱨᱟ ᱮᱠᱴᱤᱵᱷᱤᱴᱤ ᱡᱟᱦᱟᱸᱭᱟᱜ ᱢᱮᱱᱟᱜᱼᱟ, ᱩᱱᱠᱩ ᱫᱚ ᱪᱟᱹᱠᱨᱤ ᱜᱮᱥᱮ ᱵᱟᱯᱮ ᱧᱟᱢ ᱞᱟᱜᱼᱟ, ᱮᱴᱟᱜᱟᱜ ᱟᱯᱮᱭᱟᱜ ᱡᱟᱦᱟᱱᱟᱜ ᱮᱠᱥᱴᱨᱟ ᱴᱮᱞᱮᱱᱴ ᱛᱟᱯᱮ ᱢᱮᱱᱟᱜᱼᱟ, ᱮᱠᱴᱤᱵᱷᱤᱴᱤ ᱢᱮᱱᱟᱜᱼᱟ, ᱩᱱᱠᱩ ᱯᱮ ᱚᱱᱟ ᱯᱮ ᱤᱭᱟᱹ ᱫᱟᱲᱮᱭᱟᱜᱼᱟ᱾ ᱡᱮᱢᱚᱱ ᱧᱮᱞ ᱯᱮ, ᱞᱚᱵᱚ ᱦᱚᱸᱭ ᱯᱟᱲᱦᱟᱣ ᱠᱟᱱᱟ ITI engineer, ᱛᱚ ᱩᱱᱤ ᱦᱚᱸ ᱧᱮᱞ ᱯᱮ ᱱᱤᱛᱚᱜ ᱟᱨ ᱢᱤᱫᱴᱟᱝ ᱟᱡᱟᱜ ᱮᱠᱥᱴᱨᱟ ᱠᱟᱨᱤᱠᱩᱞᱟᱨ, ᱮᱠᱥᱴᱨᱟ ᱮᱠᱴᱤᱵᱷᱤᱴᱤ ᱛᱟᱭ ᱢᱮᱱᱟᱜᱼᱟ, ᱟᱡᱟᱜ ᱯᱷᱳᱴᱳᱜᱨᱟᱯᱷ ᱟᱨ ᱵᱟᱝ ᱵᱷᱤᱰᱤᱭᱳ ᱪᱮᱛᱟᱱ ᱨᱮ ᱟᱨ ᱵᱟᱝ ᱫᱤᱥᱚᱢ ᱫᱟᱬᱟᱱ ᱪᱮᱛᱟᱱ ᱨᱮ, ᱱᱚᱝᱠᱟ ᱢᱟᱱᱮ ᱟᱡᱟᱜ ᱢᱤᱫᱴᱟᱝ ᱮᱠᱥᱴᱨᱟ ᱮᱠᱴᱤᱵᱷᱤᱴᱤ ᱛᱟᱭ ᱛᱟᱦᱮᱸᱭᱮᱱᱟ᱾ ᱚᱱᱟᱛᱮ ᱦᱟᱱᱟ ᱵᱟᱹᱜᱤ ᱠᱟᱛᱮ ᱱᱟᱣᱟ ᱛᱮ ᱟᱡ ᱮ ᱯᱩᱭᱥᱟᱹᱭ ᱤᱱᱠᱚᱢ ᱫᱟᱲᱮᱭᱟᱜ ᱠᱟᱱᱟ᱾ ᱚᱱᱠᱟᱜᱮ ᱟᱨᱦᱚᱸ ᱧᱮᱞᱮ ᱯᱮ, ᱵᱟᱦᱟᱫᱩᱨ ᱥᱚᱨᱮᱱ, ᱩᱱᱤ ᱦᱚᱸ ᱤᱧᱡᱤᱱᱤᱭᱟᱨ ᱠᱚᱲᱟ ᱜᱮ, ᱩᱱᱤ ᱦᱚᱸ ᱪᱟᱹᱠᱨᱤ ᱠᱟᱹᱢᱤ ᱵᱟᱹᱜᱤᱭᱟᱛᱮ ᱧᱮᱞ ᱯᱮ ᱤᱭᱩᱴᱤᱭᱩᱵᱽ ᱨᱮ ᱠᱚᱢᱮᱰᱤ ᱪᱮᱱᱮᱞ ᱵᱮᱱᱟᱣ ᱠᱟᱛᱮ ᱱᱤᱛᱚᱜ ᱟᱵᱚᱭ ᱮᱱᱴᱟᱨᱴᱮᱱᱢᱮᱱᱴ ᱯᱮ, ᱢᱟᱱᱮ ᱨᱟᱹᱥᱠᱟᱹ ᱦᱚᱪᱚᱭᱮᱫ ᱵᱚᱱᱟᱭ᱾ ᱟᱨᱮ ᱞᱟᱸᱫᱟ ᱦᱚᱪᱚᱭᱮᱫ ᱵᱚᱱᱟ᱾ ᱛᱚ ᱚᱱᱟᱛᱮ ᱟᱡᱟᱜ ᱯᱩᱭᱥᱟᱹᱭ ᱤᱱᱠᱚᱢᱮᱜᱼᱟ ᱟᱨ ᱯᱚᱨᱤᱵᱟᱨ ᱥᱚᱝᱥᱟᱨᱮ ᱪᱟᱞᱟᱣᱮᱜᱼᱟ᱾ ᱛᱚ ᱱᱚᱜᱼᱚ ᱱᱚᱝᱠᱟ ᱜᱮ ᱡᱟᱦᱟᱸᱭᱟᱜ ᱢᱤᱫᱴᱟᱝ ᱴᱮᱞᱮᱱᱴ ᱢᱮᱱᱟᱜ ᱛᱟᱯᱮᱭᱟ ᱟᱯᱮᱭᱟᱜ, ᱛᱚ ᱡᱟᱦᱟᱸ ᱛᱤᱱᱟᱹᱜ ᱜᱮ ᱯᱟᱲᱦᱟᱣ ᱟᱠᱟᱱᱟ ᱯᱮ, ᱮᱠᱥᱴᱨᱟ ᱤᱱᱴᱟᱨᱮᱥᱴ ᱟᱨ ᱵᱟᱝ ᱮᱠᱥᱴᱨᱟ ᱮᱠᱴᱤᱵᱷᱤᱴᱤ ᱡᱩᱫᱤ ᱢᱮᱱᱟᱜ ᱛᱟᱯᱮᱭᱟ, ᱮᱱᱠᱷᱟᱱ ᱫᱚ ᱟᱯᱮ ᱱᱤᱦᱟᱹᱛ ᱯᱮ ᱟᱹᱥᱩᱞ ᱫᱟᱲᱮᱭᱟᱜᱼᱟ᱾ ᱛᱚ ᱵᱤᱡᱽᱱᱮᱥ ᱨᱮ ᱧᱮᱞ ᱠᱚᱣᱟ ᱵᱚᱱ, ᱛᱚ ᱤᱧᱡᱤᱱᱤᱭᱟᱨ ᱮᱢᱟᱱ ᱡᱟᱦᱟᱸ ᱛᱤᱱᱟᱹᱜ ᱯᱤᱞᱟ ᱢᱮᱱᱟᱜ ᱠᱚᱣᱟ, ᱢᱟᱨᱟᱝ ᱢᱟᱨᱟᱝ ᱜᱨᱟᱡᱩᱭᱮᱥᱚᱱ ᱯᱤᱞᱟ ᱦᱚᱸ ᱪᱟᱹᱠᱨᱤ ᱵᱟᱹᱠᱨᱤ ᱵᱟᱠᱚ ᱧᱟᱢᱮᱫ, ᱩᱱᱠᱩ ᱟᱹᱲᱩ ᱪᱚᱯ, ᱵᱚᱨᱟ, ᱥᱤᱸᱜᱲᱟ ᱱᱚᱣᱟ ᱟᱹᱠᱷᱨᱤᱧ ᱠᱟᱛᱮ ᱦᱚᱸ ᱯᱩᱭᱥᱟᱹ ᱠᱚ ᱤᱱᱠᱚᱢᱮᱜᱼᱟ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱟᱞᱚᱯᱮ ᱞᱟᱡᱟᱜ ᱛᱟᱵᱚᱱᱟ᱾ ᱟᱨ ᱢᱤᱫᱴᱟᱝ ᱧᱮᱞ ᱛᱟᱵᱚᱱ ᱯᱮ, ᱥᱚᱨᱠᱟᱨ ᱪᱟᱹᱠᱨᱤ ᱨᱮ ᱫᱚ ᱚᱲᱟᱜ ᱫᱩᱣᱟᱹᱨ ᱦᱚᱸ ᱵᱮᱥᱛᱮ ᱵᱟᱢ ᱵᱮᱱᱟᱣ ᱫᱟᱲᱮᱭᱟᱜᱼᱟ᱾ ᱯᱚᱨᱤᱵᱟᱨ ᱠᱷᱟᱹᱞᱤ ᱱᱟᱥᱮ ᱪᱚᱲᱟᱯ ᱞᱮᱠᱟ ᱡᱟᱦᱟᱸ ᱢᱟᱱᱮ ᱡᱤᱵᱚᱱ ᱱᱟᱯᱟᱭ ᱛᱮ ᱠᱷᱟᱸᱰᱟᱜᱼᱟ, ᱢᱮᱱᱠᱷᱟᱱ ᱡᱟᱦᱟᱸ ᱛᱤᱱᱟᱹᱜ ᱞᱚᱠᱡᱟᱨᱤ ᱞᱟᱭᱤᱯᱷ ᱤᱧ ᱢᱮᱱᱮᱫᱼᱟ, ᱯᱟᱠᱟ ᱫᱚᱞᱟᱱ, ᱜᱟᱹᱰᱤ ᱢᱚᱴᱚᱨ, ᱯᱞᱚᱴ, ᱵᱮᱝᱠ ᱵᱮᱞᱮᱱᱥ, ᱚᱱᱠᱟ ᱫᱚ ᱵᱟᱢ ᱪᱮᱠᱟ ᱫᱟᱲᱮᱭᱟᱜᱼᱟ᱾ ᱚᱱᱟ ᱫᱚ ᱵᱤᱡᱽᱱᱮᱥ ᱵᱟᱞᱟ ᱦᱚᱲ ᱜᱮᱠᱚ ᱠᱚᱨᱟᱣᱮᱫᱼᱟ᱾ ᱛᱚ ᱤᱭᱩᱴᱤᱭᱩᱵᱽ ᱦᱚᱸ ᱢᱤᱫᱴᱟᱝ ᱱᱤᱛᱚᱜ ᱫᱚ ᱵᱤᱡᱽᱱᱮᱥ ᱠᱟᱱᱟ᱾ ᱛᱚ ᱥᱚᱨᱠᱟᱨ ᱪᱟᱹᱠᱨᱤ ᱠᱚ ᱡᱩᱫᱤ ᱧᱮᱞ ᱯᱮ, ᱞᱳᱱ ᱠᱟᱛᱮ ᱱᱟᱝ ᱢᱤᱫᱴᱟᱝ ᱡᱟᱭᱜᱟ ᱦᱚᱸᱢ ᱠᱤᱨᱤᱧ ᱫᱟᱲᱮᱭᱟᱜᱼᱟ, ᱵᱟᱝᱠᱷᱟᱱ ᱚᱲᱟᱜ ᱦᱚᱸᱢ ᱵᱮᱱᱟᱣ ᱫᱟᱲᱮᱭᱟᱜᱼᱟ᱾ ᱯᱩᱭᱥᱟᱹ ᱚᱠᱟᱨᱮ ᱛᱤᱱᱟᱹᱜ ᱰᱷᱮᱨ ᱢᱮᱱᱟᱜᱼᱟ? ᱡᱟᱦᱟᱸᱭ ᱫᱩᱭ ᱱᱚᱢᱵᱚᱨ ᱠᱚ ᱠᱟᱨᱵᱟᱨ ᱠᱟᱱᱟ, ᱢᱟᱱᱮ ᱥᱚᱨᱠᱟᱨ ᱪᱟᱹᱠᱨᱤ ᱠᱷᱚᱱ ᱩᱯᱨᱤ ᱱᱟᱦᱟᱜ ᱡᱟᱦᱟᱸᱭ ᱠᱚ ᱧᱟᱢᱮᱜᱼᱟ, ᱫᱩᱭ ᱱᱚᱢᱵᱚᱨ ᱠᱚᱲᱟ ᱫᱷᱚᱱ, ᱩᱱᱠᱩ ᱜᱮᱠᱚ ᱤᱭᱟᱹ ᱫᱟᱲᱮᱭᱟᱜᱼᱟ, ᱢᱟᱨᱟᱝ ᱦᱚᱲ ᱠᱚ ᱵᱮᱱᱟᱣ ᱫᱟᱲᱮᱭᱟᱜᱼᱟ, ᱚᱱᱠᱟ ᱞᱚᱠᱡᱟᱨᱤ ᱠᱚ ᱞᱟᱭᱤᱯᱷ ᱠᱚ ᱠᱷᱟᱸᱰᱟᱣ ᱫᱟᱲᱮᱭᱟᱜᱼᱟ᱾ ᱟᱨ ᱵᱟᱝᱠᱷᱟᱱ ᱫᱚ ᱵᱟᱢ ᱪᱮᱠᱟ ᱫᱟᱲᱮᱭᱟᱜᱼᱟ ᱥᱚᱨᱠᱟᱨᱤ ᱪᱟᱹᱠᱨᱤ ᱨᱮᱫᱚ᱾ ᱟᱨ ᱯᱨᱟᱭᱵᱷᱮᱴ ᱟᱨ ᱵᱟᱝ ᱦᱟᱸᱜ ᱡᱟᱦᱟᱱᱟᱜ ᱵᱤᱡᱽᱱᱮᱥ ᱠᱚ ᱠᱟᱹᱢᱤ ᱠᱟᱱᱟ, ᱩᱱᱠᱩ ᱫᱚ ᱯᱩᱨᱟᱹ ᱞᱚᱠᱡᱟᱨᱤ ᱞᱟᱭᱤᱯᱷ᱾ ᱢᱤᱫ ᱫᱤᱱ ᱨᱮ ᱠᱳᱴᱤ ᱠᱳᱴᱤ ᱱᱚᱝᱠᱟ ᱦᱚᱸᱠᱚ ᱠᱟᱢᱟᱣ ᱫᱟᱲᱮᱭᱟᱜᱼᱟ, ᱟᱨ ᱚᱱᱟ ᱟᱠᱚᱣᱟᱜ ᱥᱟᱨᱟ ᱡᱤᱵᱚᱱ ᱯᱩᱨᱟᱹ ᱤᱱᱟᱹ ᱛᱮᱜᱮ ᱯᱩᱨᱟᱹ ᱪᱟᱹᱞᱩᱜᱼᱟ᱾ ᱟᱨ ᱟᱵᱚ ᱫᱚ ᱦᱟᱸᱜ ᱡᱟᱦᱟᱸᱭ ᱪᱟᱹᱠᱨᱤ ᱵᱟᱞᱟ ᱠᱚᱧ ᱢᱮᱱᱮᱫᱼᱟ, ᱩᱱᱠᱩ ᱫᱚ ᱡᱟᱦᱟᱸ ᱛᱤᱱᱟᱹᱜ ᱪᱟᱹᱠᱨᱤᱢ, ᱡᱟᱦᱟᱸ ᱛᱤᱱᱟᱹᱜ ᱵᱚᱨᱥᱚ ᱫᱷᱟᱹᱨᱤᱡ ᱜᱮ ᱱᱟᱦᱟᱜ ᱮᱢ ᱪᱟᱹᱠᱨᱤᱭᱟ, ᱤᱱᱟᱹᱜ ᱵᱷᱤᱛᱨᱤ ᱨᱮᱦᱚᱸ ᱤᱱᱟᱹᱜ ᱯᱩᱭᱥᱟᱹ ᱫᱚ ᱵᱟᱢ ᱫᱚᱦᱚ ᱫᱟᱲᱮᱭᱟᱜᱼᱟ᱾ ᱚᱱᱟᱛᱤᱧ ᱢᱮᱱᱟ, ᱡᱟᱦᱟᱸᱭ ᱜᱮ ᱴᱮᱞᱮᱱᱴ ᱢᱮᱱᱟᱜ ᱛᱟᱵᱚᱱᱟ, ᱚᱱᱞᱟᱭᱤᱱ ᱦᱚᱸ ᱦᱤᱡᱩᱜ ᱯᱮ, ᱚᱱᱞᱟᱭᱤᱱ ᱨᱮ ᱵᱤᱡᱽᱱᱮᱥ ᱯᱮ᱾ ᱡᱟᱦᱟᱸᱭ ᱚᱯᱷᱞᱟᱭᱤᱱ ᱢᱮᱱᱟᱜᱼᱟ, ᱚᱱᱞᱟᱭᱤᱱ ᱦᱤᱡᱩᱜ ᱯᱮ᱾ ᱡᱟᱦᱟᱸᱭ ᱚᱱᱞᱟᱭᱤᱱ ᱢᱮᱱᱟᱜᱼᱟ, ᱩᱱᱤ ᱚᱯᱷᱞᱟᱭᱤᱱ ᱦᱚᱸ ᱵᱤᱡᱽᱱᱮᱥ ᱠᱚᱨᱟᱣ ᱫᱚᱨᱠᱟᱨ᱾ ᱪᱤᱠᱟᱹᱛᱮ ᱱᱚᱣᱟ ᱥᱳᱥᱟᱞ ᱢᱤᱰᱤᱭᱟ ᱡᱩᱜᱽ ᱠᱟᱱᱟ, ᱛᱚ ᱛᱤᱱ ᱡᱚᱦᱚᱜ ᱪᱚᱝ ᱪᱟᱹᱞᱩᱜᱼᱟ, ᱚᱠᱟ ᱡᱚᱦᱚᱜ ᱪᱚᱝ ᱵᱟᱭ ᱪᱟᱹᱞᱩᱜᱼᱟ, ᱵᱷᱤᱭᱩᱡᱽ ᱦᱤᱡᱩᱜᱼᱟ, ᱵᱟᱭ ᱦᱤᱡᱩᱜᱼᱟ᱾ ᱦᱮᱸ, ᱮᱱᱠᱷᱟᱱ ᱫᱚ ᱚᱠᱟ ᱡᱚᱦᱚᱜ ᱪᱚᱝ ᱵᱮᱱ ᱦᱚᱸᱠᱚ ᱵᱮᱱ ᱫᱟᱲᱮᱭᱟᱜᱼᱟ᱾ ᱛᱚ ᱚᱱᱟᱛᱮ ᱟᱯᱮᱭᱟᱜ ᱚᱯᱷᱞᱟᱭᱤᱱ ᱵᱤᱡᱽᱱᱮᱥ ᱦᱚᱸ ᱡᱩᱫᱤ ᱯᱮ ᱠᱚᱨᱟᱣᱟ, ᱮᱱᱠᱷᱟᱱ ᱫᱚ ᱡᱟᱦᱟᱸ ᱜᱮ ᱢᱤᱫᱴᱟᱝ ᱪᱟᱹᱞᱩᱜ ᱛᱟᱯᱮᱭᱟ᱾ ᱛᱚ ᱜᱟᱛᱮ ᱠᱚ, ᱟᱨ ᱢᱤᱫᱴᱟᱝ ᱡᱟᱦᱟᱱᱟᱜ ᱥᱤᱝᱜᱩ ᱢᱟᱨᱰᱤ ᱚᱯᱷᱤᱥᱤᱭᱟᱞ ᱤᱭᱩᱴᱤᱭᱩᱵᱽ ᱪᱮᱱᱮᱞ ᱨᱤᱧ ᱧᱮᱞ ᱞᱮᱫᱼᱟ, ᱡᱟᱦᱟᱸ ᱠᱚ ᱠᱚᱢᱮᱱᱴ ᱞᱮᱫᱟ, ᱵᱟᱨᱛᱷᱰᱮ ᱪᱮᱫᱟᱜ ᱮᱢ ᱢᱟᱱᱟᱣᱮᱫᱼᱟ, ᱟᱵᱚᱣᱟᱜ ᱫᱚ ᱵᱟᱝ ᱠᱟᱱᱟ᱾ ᱛᱚ ᱵᱟᱨᱛᱷᱰᱮ ᱫᱚ ᱡᱟᱦᱟᱸᱭ ᱱᱟᱜ ᱯᱩᱭᱥᱟᱹ ᱢᱮᱱᱟᱜ ᱦᱚᱲ, ᱩᱱᱠᱩ ᱫᱚᱠᱚ ᱢᱟᱱᱟᱣ ᱫᱟᱲᱮᱭᱟᱜ ᱜᱮᱭᱟ᱾ ᱡᱟᱦᱟᱸᱭ ᱴᱟᱠᱟ ᱯᱩᱭᱥᱟᱹ ᱟᱞᱚ ᱛᱟᱦᱮᱱ ᱢᱮᱥᱮ, ᱚᱠᱟ ᱞᱮᱠᱟᱢ ᱢᱟᱱᱟᱣᱮᱫᱼᱟ? ᱡᱟᱦᱟᱸᱭᱟᱜ ᱯᱩᱭᱥᱟᱹ ᱵᱟᱹᱲᱛᱤᱜ ᱠᱟᱱᱟ, ᱚᱠᱟ ᱠᱚᱨᱮ ᱠᱚ ᱠᱷᱚᱨᱪᱚᱭᱟ? ᱚᱱᱟ ᱠᱚᱨᱮ ᱠᱚ ᱞᱟᱜᱟᱣᱟ, ᱵᱟᱨᱛᱷᱰᱮ, ᱢᱮᱨᱮᱡᱽ ᱰᱮ, ᱡᱟᱦᱟᱸ ᱠᱚ ᱵᱟᱯᱞᱟᱜ ᱠᱟᱱᱟ, ᱚᱱᱟ ᱫᱤᱱ ᱦᱚᱸᱠᱚ ᱢᱟᱱᱟᱣ ᱫᱟᱲᱮᱭᱟᱜᱼᱟ᱾ ᱛᱚ ᱱᱚᱣᱟ ᱡᱤᱱᱤᱥ ᱠᱚᱫᱚ ᱵᱟᱝ ᱵᱤᱨᱳᱫᱷ ᱠᱟᱛᱮ ᱤᱧ ᱢᱮᱱᱮᱫᱼᱟ, ᱤᱧ ᱫᱚ ᱡᱟᱦᱟᱸ ᱱᱟᱦᱟᱜ ᱟᱵᱚ ᱵᱟᱹᱨᱯᱟᱫᱟ ᱠᱚᱨᱮ ᱥᱴᱮᱡᱽ ᱪᱮᱛᱟᱱ ᱨᱮᱠᱚ ᱵᱟᱯᱞᱟᱜ ᱠᱟᱱᱟ ᱵᱤᱱᱟᱹ ᱢᱚᱬᱮ ᱦᱚᱲ ᱛᱮ, ᱚᱱᱠᱟᱱ ᱞᱮᱠᱟᱱᱟᱜ ᱵᱤᱨᱳᱫᱷ ᱛᱟᱵᱚᱱ ᱯᱮ, ᱡᱟᱦᱟᱸ ᱱᱟᱦᱟᱜ ᱥᱚᱢᱟᱡᱽ ᱠᱷᱚᱱ ᱯᱩᱨᱟᱹ ᱵᱟᱦᱨᱮᱜ ᱠᱟᱱᱟ, ᱚᱱᱠᱟᱱᱟᱜ ᱵᱤᱨᱳᱫᱷ ᱛᱟᱵᱚᱱ ᱯᱮ, ᱚᱱᱟ ᱠᱟᱹᱢᱤ ᱨᱮ ᱞᱟᱜᱟᱣ᱾ ᱛᱚ ᱟᱨ ᱢᱤᱫᱴᱟᱝ ᱡᱤᱱᱤᱥ ᱦᱩᱭᱩᱜ ᱠᱟᱱᱟ, ᱡᱟᱦᱟᱸ ᱱᱟᱦᱟᱜ ᱵᱤᱨ ᱵᱟᱦᱟ ᱰᱤᱡᱤᱴᱟᱞ ᱞᱟᱭᱤᱵᱷ ᱨᱮ ᱱᱟᱦᱟᱜ ᱡᱟᱦᱟᱱᱟᱜ ᱤᱭᱩᱴᱤᱭᱩᱵᱽ ᱪᱮᱱᱮᱞ, ᱱᱤᱭᱩᱡᱽ ᱪᱮᱱᱮᱞ ᱨᱮ ᱱᱟᱦᱟᱜ ᱵᱟᱨ ᱦᱚᱲ ᱡᱟᱦᱟᱱᱟᱜ ᱠᱤᱱ ᱤᱱᱴᱟᱨᱵᱷᱤᱭᱩ ᱤᱫᱤᱭᱮᱫ ᱛᱟᱦᱮᱸᱧᱚᱜ᱾ ᱛᱚ ᱩᱱᱠᱤᱱ ᱵᱟᱨ ᱦᱚᱲ ᱪᱮᱫ ᱠᱤᱱ ᱢᱮᱱᱮᱫ ᱛᱟᱦᱮᱸᱧᱚᱜ, ᱵᱟᱝᱟ ᱵᱷᱩᱵᱽᱱᱮᱥᱚᱨ ᱨᱮᱫᱚ ᱫᱤᱥᱚᱢ ᱵᱟᱦᱟ ᱠᱚ ᱠᱚᱨᱟᱣᱮᱫᱼᱟ᱾ ᱛᱚ ᱧᱮᱞ ᱯᱮ, ᱟᱵᱚ ᱟᱹᱛᱩ ᱫᱤᱥᱚᱢ ᱨᱮᱦᱚᱸ ᱢᱤᱫ ᱫᱷᱟᱣ ᱛᱮᱫᱚ ᱵᱟᱵᱚᱱ ᱵᱟᱦᱟ ᱥᱚᱨᱦᱟᱭᱚᱜ ᱠᱟᱱᱟ, ᱛᱟᱭᱚᱢ ᱢᱟᱲᱟᱝᱚᱜ ᱠᱟᱱ ᱜᱮᱭᱟᱵᱚᱱ᱾ ᱡᱟᱦᱟᱱᱟᱜ ᱵᱮᱫ ᱠᱩᱸᱫᱽᱨᱤ ᱰᱟᱹᱦᱤ ᱨᱮ ᱠᱚ ᱱᱮᱰᱟ ᱜᱚᱸᱰᱟ ᱞᱟᱜᱼᱟ ᱯᱟᱨᱟᱵᱽ ᱯᱩᱱᱟᱹᱭ, ᱚᱱᱟ ᱫᱤᱱ ᱨᱮᱫᱚ ᱵᱟᱵᱚᱱ ᱯᱟᱨᱟᱵᱽ ᱯᱩᱱᱟᱹᱭᱚᱜ ᱠᱟᱱᱟ᱾ ᱛᱚ ᱢᱤᱫᱴᱟᱝ ᱡᱤᱱᱤᱥ ᱱᱚᱰᱮ ᱵᱷᱩᱵᱽᱱᱮᱥᱚᱨ ᱨᱮ ᱡᱟᱦᱟᱱᱟᱜ ᱫᱤᱥᱚᱢ ᱵᱟᱦᱟ ᱦᱩᱭᱮᱱ ᱟᱨ ᱵᱟᱝ ᱵᱟᱦᱟ ᱦᱩᱭᱮᱱ ᱠᱚ ᱠᱚᱨᱟᱣᱮᱫᱼᱟ, ᱚᱸᱰᱮ ᱫᱚ ᱮᱠᱷᱮᱱ ᱪᱟᱹᱠᱨᱤᱭᱟᱹ ᱦᱚᱲ ᱫᱚ ᱵᱟᱠᱚ ᱦᱤᱡᱩᱜ ᱠᱟᱱᱟ, ᱚᱸᱰᱮ ᱫᱚ ᱥᱟᱱᱟᱢ ᱟᱹᱛᱩ ᱫᱤᱥᱚᱢ ᱦᱚᱲ ᱦᱚᱸᱠᱚ ᱪᱟᱞᱟᱣ ᱠᱟᱛᱮ ᱠᱚ ᱯᱟᱨᱟᱵᱽ ᱠᱚ ᱢᱟᱱᱟᱣᱮᱫ ᱜᱮᱭᱟ, ᱫᱤᱥᱚᱢ ᱵᱟᱦᱟᱜ ᱠᱟᱱᱟ ᱠᱚ᱾ ᱛᱚ ᱱᱚᱣᱟ ᱢᱤᱫᱴᱟᱝ ᱜᱚᱨᱚᱵᱽ ᱨᱮᱭᱟᱜ ᱠᱟᱛᱷᱟ, ᱟᱨ ᱡᱟᱦᱟᱱᱟᱜ ᱟᱵᱚᱣᱟᱜ ᱥᱟᱶᱛᱟ ᱥᱮᱨᱣᱟ ᱞᱟᱠᱪᱟᱨ ᱠᱚ ᱵᱟᱧᱪᱟᱣ ᱫᱚᱦᱚ ᱟᱠᱟᱫᱼᱟ᱾ ᱡᱟᱦᱟᱸ ᱵᱟᱡᱟᱨ ᱨᱮ ᱛᱟᱦᱮᱸ ᱠᱟᱛᱮ ᱨᱮᱦᱚᱸ ᱪᱟᱹᱠᱨᱤ ᱵᱟᱹᱠᱨᱤ ᱦᱚᱲ ᱦᱚᱸ ᱟᱨ ᱵᱤᱱᱟᱹ ᱪᱟᱹᱠᱨᱤ ᱠᱚᱦᱚᱸ ᱠᱚ ᱛᱟᱦᱮᱱ ᱠᱟᱱ ᱜᱮᱭᱟ ᱚᱸᱰᱮ ᱫᱚ᱾ ᱚᱱᱟ ᱢᱤᱫᱴᱟᱝ ᱠᱚ ᱵᱟᱧᱪᱟᱣ ᱫᱚᱦᱚ ᱟᱠᱟᱫᱼᱟ ᱟᱵᱚ ᱥᱟᱱᱛᱟᱲ ᱠᱚᱣᱟᱜ, ᱢᱟᱱᱮ ᱢᱤᱫᱴᱟᱝ ᱩᱯᱨᱩᱢ᱾ ᱛᱚ ᱚᱱᱟᱜᱮ ᱟᱹᱰᱤᱧ ᱥᱟᱨᱦᱟᱣ ᱠᱚᱣᱟ ᱤᱧ ᱫᱚ ᱩᱱᱠᱩ ᱫᱚ᱾ ᱟᱨ ᱩᱱᱠᱤᱱ ᱡᱟᱦᱟᱸ ᱠᱤᱱ ᱢᱮᱱᱮᱫᱼᱟ, ᱵᱟᱝᱟ ᱪᱟᱹᱠᱨᱤ ᱵᱟᱹᱠᱨᱤ ᱦᱚᱲ ᱚᱸᱰᱮ ᱠᱚ ᱦᱤᱡᱩᱜᱼᱟ, ᱟᱠᱚᱨᱮᱱ ᱦᱚᱯᱚᱱ ᱮᱨᱟ, ᱢᱤᱥᱨᱟ ᱮᱢᱟᱱ ᱠᱚ ᱦᱤᱡᱩᱜᱼᱟ, ᱚᱸᱰᱮ ᱠᱚ ᱧᱮᱯᱮᱞᱟ, ᱨᱚᱯᱚᱲᱟ ᱠᱚ, ᱛᱟᱭᱚᱢ ᱵᱟᱯᱞᱟᱜ ᱨᱮᱭᱟᱜ ᱠᱚ ᱴᱷᱟᱹᱣᱠᱟᱹᱭᱟ᱾ ᱚᱱᱟ ᱠᱟᱛᱷᱟ ᱫᱚ ᱵᱟᱹᱲᱤᱡ ᱜᱮᱭᱟ, ᱡᱟᱦᱟᱸ ᱵᱤᱱ ᱢᱮᱱ ᱟᱠᱟᱫᱼᱟ ᱠᱷᱟᱨᱟᱯ ᱜᱮᱭᱟ᱾ ᱟᱵᱚ ᱚᱸᱰᱮ ᱠᱚ ᱵᱟᱧᱪᱟᱣ ᱫᱚᱦᱚ ᱟᱠᱟᱫ ᱛᱟᱵᱚᱱᱟ ᱟᱵᱚᱣᱟᱜ ᱥᱮᱨᱣᱟ ᱥᱟᱶᱛᱟ, ᱚᱱᱟ ᱫᱤᱥᱚᱢ ᱦᱚᱲ ᱢᱤᱫᱴᱟᱝ ᱩᱯᱨᱩᱢ ᱟᱵᱚ ᱥᱟᱱᱛᱟᱲᱟᱜ ᱥᱚᱢᱟᱡᱽ ᱨᱮ᱾ ᱛᱚ ᱚᱱᱟ ᱠᱚᱫᱚ ᱵᱟᱹᱲᱤᱡ ᱡᱤᱱᱤᱥ ᱠᱟᱱᱟ᱾ ᱛᱚ ᱤᱭᱩᱴᱤᱭᱩᱵᱽ ᱦᱤᱡᱩᱜ ᱛᱟᱵᱚᱱ ᱯᱮ, ᱟᱯᱮᱭᱟᱜ ᱡᱟᱦᱟᱸ ᱜᱮᱯᱮ ᱡᱟᱦᱟᱱᱟᱜ ᱤᱭᱟᱹ ᱨᱮᱯᱮ ᱠᱟᱹᱢᱤ ᱠᱟᱱᱟ, ᱠᱤᱱᱛᱩ ᱟᱨ ᱢᱤᱫᱴᱟᱝ ᱟᱯᱮ ᱡᱩᱫᱤ ᱯᱮ ᱪᱟᱹᱥᱤ ᱠᱟᱱᱟ, ᱟᱯᱮ ᱫᱤᱱ ᱦᱤᱞᱳᱜ ᱡᱟᱦᱟᱱᱟᱜ ᱯᱮ ᱪᱮᱠᱟᱭᱟ, ᱚᱱᱟᱜᱮ ᱡᱩᱫᱤ ᱤᱭᱩᱴᱤᱭᱩᱵᱽ ᱨᱮᱯᱮ ᱫᱮᱠᱷᱟᱣᱟ, ᱚᱱᱟ ᱦᱚᱸ, ᱚᱱᱟ ᱛᱮᱦᱚᱸ ᱯᱩᱭᱥᱟᱹ ᱯᱮ ᱨᱳᱡᱽᱜᱟᱨ ᱫᱟᱲᱮᱭᱟᱜᱼᱟ᱾ ᱠᱟᱹᱴᱤᱡ ᱮᱠᱴᱤᱵᱷᱤᱴᱤ ᱞᱟᱹᱭ ᱟᱯᱮ, ᱢᱟᱱᱮ ᱰᱮᱞᱤ ᱯᱳᱥᱴ ᱦᱩᱭ ᱟᱯᱮᱭᱟ, ᱤᱭᱩᱱᱤᱠ ᱠᱚᱱᱴᱮᱱᱴ ᱟᱹᱜᱩ ᱠᱟᱛᱮ ᱦᱩᱭ ᱟᱯᱮᱭᱟ, ᱠᱟᱹᱴᱤᱡ ᱵᱷᱤᱰᱤᱭᱳ ᱮᱰᱤᱴᱤᱝ ᱪᱮᱫ ᱦᱩᱭ ᱟᱯᱮᱭᱟ, ᱟᱨ ᱵᱞᱚᱜ ᱵᱷᱤᱰᱤᱭᱳ ᱠᱚᱦᱚᱸ ᱡᱚᱛᱚ ᱦᱚᱲ ᱡᱟᱦᱟᱱᱟᱜ ᱨᱤᱭᱮᱞ ᱡᱟᱦᱟᱸ ᱡᱤᱱᱤᱥ ᱨᱮᱱᱟᱜ ᱯᱮ ᱪᱤᱠᱟᱹᱭᱟ, ᱚᱱᱟ ᱡᱤᱱᱤᱥ ᱜᱮ ᱫᱮᱠᱷᱟᱣ ᱛᱟᱵᱚᱱ ᱯᱮ᱾ ᱮᱱᱠᱷᱟᱱ ᱦᱚᱲ ᱠᱚ ᱯᱚᱥᱚᱸᱫᱟᱜ ᱠᱟᱱ ᱜᱮᱭᱟ ᱡᱚᱛᱚ ᱦᱚᱲ᱾ ᱢᱟᱱᱮ ᱨᱤᱭᱮᱞ ᱨᱮ ᱡᱟᱦᱟᱸᱢ ᱪᱮᱠᱟᱭᱮᱫᱼᱟ, ᱠᱟᱹᱢᱤ ᱠᱟᱱᱟᱢ, ᱰᱮᱞᱤ ᱵᱞᱚᱜ ᱮᱢ ᱵᱮᱱᱟᱣᱮᱫᱼᱟ, ᱚᱱᱟ ᱡᱤᱱᱤᱥ ᱦᱚᱸ ᱫᱮᱠᱷᱟᱣ ᱛᱟᱵᱚᱱ ᱯᱮ᱾ ᱛᱚᱵᱮ ᱠᱷᱟᱱ ᱫᱚ ᱫᱤᱱ ᱦᱤᱞᱳᱜ ᱟᱯᱞᱳᱰ ᱦᱩᱭ ᱟᱯᱮᱭᱟ, ᱛᱚᱵᱮ ᱮᱱᱟᱝ ᱟᱯᱮ ᱦᱚᱸᱯᱮ ᱥᱟᱠᱥᱮᱥᱚᱜᱼᱟ᱾ ᱛᱚ ᱤᱭᱩᱴᱤᱭᱩᱵᱽ ᱨᱮ ᱠᱟᱹᱢᱤ ᱞᱟᱹᱜᱤᱫ ᱫᱚ ᱯᱮᱥᱮᱱᱥ ᱟᱨ ᱢᱤᱫᱴᱟᱝ ᱫᱚ ᱦᱩᱭᱩᱜ ᱠᱟᱱᱟ ᱠᱚᱱᱥᱤᱥᱴᱮᱱᱥᱤ᱾ ᱵᱟᱹᱧ ᱯᱩᱥᱴᱟᱹᱣᱮᱫᱼᱟ, ᱠᱚᱱᱥᱤᱥᱴᱮᱱᱥᱤ, ᱡᱟᱦᱟᱱᱟᱜ ᱥᱛᱷᱚᱨᱚᱛᱟ, ᱥᱴᱮᱵᱩᱞ ᱠᱚ ᱢᱮᱱᱟ, ᱫᱤᱱ ᱦᱤᱞᱳᱜ ᱢᱟᱱᱮ ᱨᱮᱜᱩᱞᱟᱨ ᱡᱟᱦᱟᱱᱟᱜ ᱠᱚ ᱟᱯᱞᱳᱰᱮᱜᱼᱟ, ᱚᱱᱟ ᱦᱩᱭᱱᱟ ᱠᱚᱱᱥᱤᱥᱴᱮᱱᱥᱤ᱾ ᱟᱨ ᱯᱮᱥᱮᱱᱥ, ᱚᱱᱟ ᱱᱤᱦᱟᱹᱛᱤ ᱫᱷᱳᱨᱡᱚ ᱫᱚᱦᱚ ᱦᱩᱭ ᱟᱯᱮ, ᱛᱚᱵᱮ ᱮᱱᱟᱝ ᱯᱮ ᱥᱟᱠᱥᱮᱥᱚᱜᱼᱟ᱾ ᱛᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱛᱚ ᱵᱟᱹᱲᱛᱤ ᱵᱟᱹᱧ ᱢᱮᱱᱟ, ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾